ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱚ ᱭᱟᱨ ᱜᱟᱛᱮ ᱠᱚ, ᱟᱯᱮ ᱯᱮ ᱵᱟᱲᱟᱭ ᱜᱮᱭᱟ ᱥᱮ ᱯᱮ ᱧᱮᱞ ᱟᱠᱟᱫ ᱜᱮᱭᱟ ᱡᱮ ᱵᱚᱞᱮ ᱠᱤᱪᱷᱩ ᱠᱤᱪᱷᱩ ᱵᱷᱤᱰᱤᱭᱳ ᱨᱮ ᱟᱹᱰᱤ ᱛᱮᱦᱮᱞᱠᱟᱭ ᱢᱟᱪᱟᱣ ᱟᱠᱟᱫ ᱢᱤᱫᱴᱮᱡ ᱵᱨᱟᱱᱰ᱾ ᱦᱮᱸ ᱜᱟᱛᱮ ᱠᱚ, ᱛᱮᱦᱮᱧ ᱫᱚ ᱵᱨᱟᱱᱰ ᱟᱜ ᱠᱟᱛᱷᱟ ᱜᱤᱧ ᱞᱟᱹᱭ ᱟᱯᱮᱭᱟ, ᱡᱟᱦᱟᱸ ᱫᱚ ᱛᱷᱟᱢᱵᱱᱮᱞ ᱟᱨ ᱴᱟᱭᱴᱮᱞ ᱧᱮᱞ ᱠᱟᱛᱮ ᱯᱮ ᱵᱩᱡᱷᱟᱹᱣ ᱫᱟᱲᱮ ᱠᱟᱣᱫᱟ ᱠᱚᱢ ᱵᱮᱥᱤ ᱵᱟᱝ ᱫᱚ ᱯᱟᱥᱮᱡ ᱤᱧ ᱵᱩᱡᱷᱟᱹᱣ ᱫᱟᱲᱮᱭᱟᱜ ᱠᱟᱱᱟ, ᱠᱤᱪᱷᱩ ᱵᱟᱝ ᱠᱤᱪᱷᱩ ᱯᱮ ᱵᱩᱡᱷᱟᱹᱣ ᱟᱠᱟᱫ ᱜᱮᱭᱟ ᱱᱟᱦᱟᱜ᱾ ᱩᱱᱤ ᱵᱨᱟᱱᱰ ᱟᱜ ᱠᱟᱛᱷᱟ ᱜᱤᱧ ᱞᱟᱹᱭ ᱟᱯᱮᱭᱟ ᱯᱷᱩᱞ ᱰᱤᱴᱮᱞᱥ ᱵᱷᱟᱵᱮ, ᱯᱷᱟᱭᱱᱟᱞ ᱵᱷᱟᱵᱮ, ᱯᱷᱩᱞ ᱰᱤᱴᱮᱞᱥ ᱵᱷᱟᱵᱮ ᱛᱮᱦᱮᱧ ᱵᱚᱱ ᱮᱠᱥᱯᱞᱮᱱᱟ ᱩᱱᱤ ᱵᱨᱟᱱᱰ ᱮ ᱚᱠᱚᱭ ᱠᱟᱱᱟ ᱟᱨ ᱪᱤᱠᱟ ᱞᱮᱠᱟᱛᱮ ᱱᱚᱝᱠᱟᱱ ᱠᱟᱢᱭᱟᱵᱤ ᱧᱟᱢ ᱠᱮᱫᱟ ᱟᱨ ᱥᱮ ᱵᱟᱝ ᱧᱟᱢ ᱟᱠᱟᱫ ᱟᱭ, ᱴᱷᱤᱠ ᱜᱮᱭᱟ᱾ ᱟᱨ ᱟᱵᱚ ᱠᱚ ᱛᱟᱞᱟᱨᱮ ᱱᱤᱛ ᱦᱚᱸ ᱢᱮᱱᱟᱭ ᱜᱮᱭᱟ, ᱟᱵᱚ ᱠᱚ ᱛᱟᱞᱟ ᱠᱷᱚᱡ ᱫᱚ ᱵᱟᱝᱜᱮ ᱚᱪᱚᱜ ᱠᱟᱱᱟ, ᱟᱵᱚ ᱱᱚᱣᱟ ᱫᱷᱩᱲᱤ ᱫᱷᱟᱹᱨᱛᱤ ᱨᱮᱜᱮ ᱱᱤᱛᱚᱝ ᱦᱚᱸ ᱢᱮᱱᱟᱭᱟ᱾ ᱛᱚ ᱩᱱᱤ ᱵᱨᱟᱱᱰ ᱚᱠᱚᱭ ᱠᱟᱱᱟᱭ ᱠᱚᱢ ᱵᱮᱥᱤ ᱯᱮ ᱵᱩᱡᱷᱟᱹᱣ ᱠᱟᱜ ᱜᱮᱭᱟ᱾ ᱛᱚ ᱩᱱᱤᱭᱟᱜ ᱵᱟᱨᱮ ᱛᱮᱜᱮ ᱛᱮᱦᱮᱧ ᱵᱚᱱ ᱮᱠᱥᱯᱞᱮᱱᱟ ᱯᱷᱩᱞ ᱰᱤᱴᱮᱞᱥ ᱵᱷᱟᱵᱮ, ᱴᱷᱤᱠ ᱜᱮᱭᱟ, ᱤᱧ ᱞᱟᱹᱭ ᱟᱵᱚᱱᱟ᱾ ᱛᱚ ᱚᱱᱟᱜᱤᱧ ᱢᱮᱱᱟ ᱡᱮ ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ ᱪᱮᱱᱮᱞ ᱨᱮ, ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱵᱷᱤᱰᱤᱭᱳ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱠᱟᱜᱼᱟ ᱟᱨ ᱪᱮᱫ ᱤᱧ ᱩᱫᱩᱜ ᱠᱟᱜ ᱵᱚᱱᱟ, ᱴᱷᱤᱠ ᱜᱮᱭᱟ᱾ ᱪᱚᱞᱚ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱵᱨᱟᱱᱰ, ᱵᱨᱟᱱᱰ, ᱵᱨᱟᱱᱰ᱾ ᱦᱮᱸ ᱜᱟᱛᱮ ᱠᱚ, ᱛᱮᱦᱮᱧ ᱫᱚ ᱵᱨᱟᱱᱰ ᱟᱜ ᱠᱟᱛᱷᱟ ᱜᱤᱧ ᱞᱟᱹᱭ ᱟᱯᱮᱭᱟ᱾ ᱠᱟᱨᱚᱱ ᱟᱵᱚ ᱱᱤᱭᱟᱹ ᱟᱭᱢᱟ ᱟᱭᱢᱟ ᱵᱷᱤᱰᱤᱭᱳ ᱨᱮᱵᱚᱱ ᱧᱮᱞ ᱞᱮᱫᱟ, ᱡᱟᱦᱟᱸ ᱫᱚ ST ᱦᱮᱨᱮᱞ ᱮ ᱞᱟᱹᱭᱚᱜ ᱠᱟᱱ ᱛᱟᱦᱮᱱᱟ, "ᱵᱨᱟᱱᱰ ᱠᱟᱹᱱᱟᱹᱧ, ᱵᱨᱟᱱᱰ ᱠᱟᱹᱱᱟᱹᱧ, ᱵᱨᱟᱱᱰ ᱠᱟᱹᱱᱟᱹᱧ᱾" ᱛᱚ ᱩᱱᱤ ᱫᱚ ᱤᱧᱟᱹᱜ ᱞᱟᱛᱟᱨ ᱨᱮᱱ ᱵᱨᱟᱱᱰ ᱠᱟᱱᱟᱭ᱾ ᱦᱮᱸ ᱜᱟᱛᱮ ᱠᱚ, ᱞᱟᱛᱟᱨ ᱨᱮᱱ ᱵᱨᱟᱱᱰ ᱠᱟᱱᱟᱭ, ᱤᱧᱟᱹᱜ ᱞᱟᱛᱟᱨ ᱨᱮᱱ ᱵᱨᱟᱱᱰ ᱠᱟᱱᱟᱭ᱾ ᱵᱨᱟᱱᱰ ᱤᱧᱤᱧ ᱩᱫᱩᱜ ᱟᱯᱮᱭᱟ ᱡᱮ ᱵᱨᱟᱱᱰ ᱪᱤᱞᱤ ᱠᱚ ᱢᱮᱛᱟ ᱠᱚᱣᱟ ᱟᱨ ᱚᱠᱟ ᱞᱮᱠᱟᱱ ᱠᱚᱠᱚ ᱢᱮᱛᱟ ᱠᱚᱣᱟ, ᱴᱷᱤᱠ ᱜᱮᱭᱟ, ᱛᱮᱦᱮᱧᱟᱜ ᱵᱷᱤᱰᱤᱭᱳ ᱨᱮᱵᱚᱱ ᱧᱮᱞ ᱧᱟᱢᱟ᱾ ᱛᱚ ᱭᱟᱨ ᱜᱟᱛᱮ ᱠᱚ, ᱟᱵᱚ ᱡᱚᱛᱚ ᱦᱚᱲ ᱵᱚᱱ ᱪᱤᱱᱦᱟᱹᱣ ᱠᱟᱫᱮᱭᱟ, ᱡᱚᱛᱚ ᱦᱚᱲ ᱵᱚᱱ ᱪᱤᱱᱦᱟᱹᱣ ᱠᱟᱫᱮᱭᱟ ᱱᱚᱣᱟ ᱵᱷᱟᱨᱚᱛ ᱵᱚᱨᱥᱚ ᱨᱮ ᱥᱮ ᱵᱷᱟᱨᱚᱛ ᱵᱟᱨᱦᱮ ᱨᱮᱦᱚᱸ ᱤᱱᱴᱟᱨᱱᱮᱥᱱᱟᱞ ᱡᱟᱦᱟᱸᱭ ᱢᱮᱱᱟᱜ ᱠᱚᱣᱟ ᱩᱱᱠᱩ ᱦᱚᱸᱠᱚ ᱪᱤᱱᱦᱟᱹᱣ ᱠᱟᱫᱮᱭᱟ, ᱡᱟᱦᱟᱸᱭ ᱧᱩᱛᱩᱢ ᱫᱚ ᱞᱚᱵᱚ ᱦᱟᱸᱥᱫᱟ᱾ ᱦᱮᱸ ᱜᱟᱛᱮ ᱠᱚ, ᱡᱟᱦᱟᱸᱭ ᱫᱚ ᱤᱱᱴᱟᱨᱱᱮᱥᱱᱟᱞ ᱴᱨᱟᱵᱷᱮᱞ ᱵᱞᱚᱜᱟᱨ ᱠᱟᱱᱟᱭ, ᱡᱟᱦᱟᱸ ᱫᱚ ᱟᱭᱢᱟ ᱟᱭᱢᱟ ᱡᱟᱭᱜᱟ ᱫᱟᱬᱟ ᱠᱟᱛᱮ ᱡᱟᱭᱜᱟᱭ ᱩᱫᱩᱜ ᱟᱵᱚᱱᱟ ᱥᱮ ᱧᱮᱞ ᱦᱚᱪᱚ ᱵᱚᱱᱟᱭ᱾ ᱟᱵᱚ ᱦᱚᱸ ᱢᱚᱱᱮ ᱨᱮ ᱛᱷᱚᱲᱟ ᱢᱳᱴᱤᱵᱷᱮᱥᱚᱱ, ᱢᱟᱱᱮ ᱢᱚᱱᱮ ᱠᱚ ᱛᱷᱚᱲᱟ ᱢᱚᱡᱽ ᱵᱚᱱ ᱟᱹᱭᱠᱟᱹᱣᱟ ᱡᱮ ᱚᱢᱩᱠ ᱡᱟᱭᱜᱟᱧ ᱧᱮᱞ ᱠᱮᱫᱟ, ᱫᱷᱩᱢᱩᱠ ᱡᱟᱭᱜᱟᱧ ᱧᱮᱞ ᱠᱮᱫᱟ᱾ ᱪᱟᱞᱟᱣ ᱛᱮᱢᱟ ᱵᱟᱝᱵᱚᱱ ᱪᱟᱞᱟᱣ ᱫᱟᱲᱮᱭᱟᱜᱼᱟ, ᱵᱩᱡᱷᱟᱹᱣ ᱫᱟᱲᱮᱭᱟᱜ ᱠᱟᱱᱟ ᱯᱮ? ᱛᱟᱦᱚᱞᱮ ᱵᱩᱡᱷᱟᱹᱣ ᱫᱟᱲᱮᱭᱟᱜ ᱠᱟᱱᱟ ᱯᱮ, ᱢᱤᱫᱴᱮᱡ ᱦᱚᱲᱟᱜ ᱠᱟᱢᱭᱟᱵᱤ ᱯᱤᱪᱷᱚᱱ ᱨᱮ, ᱠᱟᱢᱭᱟᱵᱤ ᱛᱟᱭᱚᱢ ᱨᱮ ᱡᱮ ᱛᱤᱱᱟᱹᱜ ᱜᱟᱱ ᱢᱮᱦᱱᱚᱛ ᱦᱩᱭᱩᱜᱼᱟ, ᱚᱱᱟ ᱫᱚ ᱚᱠᱚᱭ ᱠᱟᱱᱟ ᱠᱚ, ᱤᱭᱩᱴᱩᱵᱟᱨ ᱥᱮ ᱵᱞᱚᱜᱟᱨ, ᱱᱩᱠᱩ ᱠᱚ ᱵᱟᱲᱟᱭᱟ᱾ ᱛᱚᱵᱮ ᱤᱧ ᱫᱚᱧ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱞᱚᱵᱚ ᱫᱟᱫᱟ ᱦᱚᱸᱜᱼᱚᱭ ᱡᱮ ᱨᱟᱠᱟᱵ ᱟᱠᱟᱱᱟ ᱥᱮ ᱫᱮᱡ ᱮᱱᱟᱭ, ᱱᱤᱛᱚᱝ ᱞᱟᱹᱴᱩ ᱰᱟᱹᱨ ᱨᱮ ᱟᱵ ᱮᱱᱟᱭ, ᱛᱮᱦᱮᱧ ᱫᱚ ᱵᱨᱟᱱᱰ ᱵᱚᱱ ᱢᱮᱱ ᱫᱟᱲᱮᱭᱟᱜᱼᱟ, ᱟᱵᱚ ᱵᱚᱱ ᱢᱮᱱ ᱫᱟᱲᱮᱭᱟᱜᱼᱟ᱾ ᱟᱭᱟᱜ ᱢᱚᱪᱟ ᱛᱮᱫᱚ ᱛᱤᱥ ᱦᱚᱸ ᱵᱟᱝ ᱤᱧ ᱟᱸᱡᱚᱢ ᱠᱟᱜᱼᱟ, ᱟᱨ ᱥᱮ ᱵᱟᱝ ᱟᱭᱟᱜ ᱢᱚᱪᱟ ᱛᱮᱫᱚ ᱵᱟᱝ ᱜᱮ ᱞᱟᱹᱭᱚᱜᱼᱟ, ᱡᱮᱭᱥᱮ ST ᱦᱮᱨᱮᱞ ᱮ ᱞᱟᱹᱭᱚᱜ ᱠᱟᱱᱟ, "ᱤᱧ ᱫᱚᱧ ᱵᱨᱟᱱᱰ ᱠᱟᱱᱟ, ᱵᱨᱟᱱᱰ ᱠᱟᱹᱱᱟᱹᱧ", ᱱᱚᱝᱠᱟ ᱫᱚ ᱵᱟᱝ᱾ ᱚᱠᱚᱭ ᱵᱨᱟᱱᱰ ᱠᱟᱱᱟ ᱵᱟᱝ, ᱦᱚᱲ ᱜᱮᱠᱚ ᱢᱮᱱᱟ ᱡᱮ ᱱᱩᱭ ᱫᱚ ᱵᱨᱟᱱᱰ ᱠᱟᱱᱟ᱾ ST ᱦᱮᱨᱮᱞ ᱪᱮᱫ ᱞᱟᱹᱭᱚᱜ ᱠᱟᱱᱟ? "ᱤᱧ ᱫᱚᱧ ᱵᱨᱟᱱᱰ ᱠᱟᱱᱟ᱾" ᱛᱚ ᱱᱚᱝᱠᱟ ᱫᱚ ᱦᱩᱭᱩᱜᱼᱟ? ᱟᱢ ᱢᱮᱱ ᱞᱮᱠᱷᱟᱱ ᱦᱩᱭᱩᱜᱼᱟ? ᱟᱢ ᱟᱢ ᱛᱮᱢ ᱢᱮᱱ ᱡᱚᱝᱟ, "ᱤᱧ ᱫᱚᱧ ᱵᱨᱟᱱᱰ ᱠᱟᱱᱟ", ᱦᱩᱭᱩᱜᱼᱟ ᱚᱱᱠᱟ ᱫᱚ? ᱞᱚᱵᱚ ᱫᱟ ᱧᱮᱞᱮ ᱢᱮ, 1 ᱢᱤᱞᱤᱭᱚᱱ ᱠᱚᱢᱯᱞᱤᱴ ᱠᱮᱫ ᱠᱚᱣᱟᱭ᱾ ᱦᱮᱸ ᱜᱟᱛᱮ ᱠᱚ, 1 ᱢᱤᱞᱤᱭᱚᱱ, ᱡᱟᱦᱟᱸ ᱫᱚ ᱩᱲᱤᱭᱟ ᱪᱮᱱᱮᱞ ᱨᱮᱱᱟᱜ ᱵᱞᱚᱜ ᱪᱮᱱᱮᱞ ᱨᱮᱱᱟᱜ ᱛᱟᱭᱟ, 1 ᱢᱤᱞᱤᱭᱚᱱ ᱮ ᱠᱚᱢᱯᱞᱤᱴ ᱠᱮᱫ ᱠᱚᱣᱟ᱾ ᱦᱮᱸ ᱜᱟᱛᱮ ᱠᱚ, ᱚᱱᱟ ᱠᱟᱠᱷᱟᱱᱟᱜ ᱛᱮ, ᱚᱱᱟ ᱠᱟᱨᱚᱱᱟᱜ ᱛᱮ ᱱᱟᱦᱟᱜ ᱢᱤᱫᱴᱮᱡ ᱢᱤᱴᱟᱯ ᱨᱮ ᱡᱮ ᱪᱟᱞᱟᱣ ᱞᱮᱱᱟ, ᱴᱷᱤᱠ ᱜᱮᱭᱟ, ᱚᱱᱟ ᱡᱟᱦᱟᱸ 1 ᱢᱤᱞᱤᱭᱚᱱ ᱥᱟᱵᱥᱠᱨᱟᱭᱵᱟᱨ ᱡᱟᱦᱟᱸ ᱠᱚ ᱯᱩᱨᱟᱹᱣᱮᱱ ᱛᱟᱭᱟ, ᱯᱩᱨᱟᱹᱣ ᱛᱟᱭᱚᱢ ᱱᱟᱦᱟᱜ ᱢᱤᱫᱴᱮᱡ ᱢᱤᱴᱟᱯ ᱨᱮ ᱪᱟᱞᱟᱣ ᱮᱱᱟ, ᱢᱤᱴᱟᱯ ᱨᱮ ᱪᱟᱞᱟᱣ ᱠᱟᱛᱮ ᱢᱟᱱᱮ ᱪᱮᱫ ᱠᱚ ᱠᱟᱛᱷᱟᱭ ᱢᱮᱱ ᱟᱠᱟᱫᱼᱟ ᱟᱨ ᱛᱤᱱᱟᱹᱜ ᱟᱭᱢᱟ ᱟᱭᱢᱟ ᱦᱚᱲ ᱠᱚ ᱥᱟᱨᱦᱟᱣ ᱫᱤ ᱠᱟᱱᱟ᱾ ᱟᱨ ᱤᱧ ᱦᱚᱸ ᱟᱭᱢᱟ ᱟᱭᱢᱟ ᱤᱧᱟᱹᱜ ᱢᱚᱱᱮ ᱵᱷᱤᱛᱨᱤ ᱠᱷᱚᱱ ᱥᱟᱨᱦᱟᱣ ᱤᱧ ᱪᱟᱞᱟᱭ ᱠᱟᱱᱟ᱾ ᱟᱨ ᱱᱚᱝᱠᱟ ᱜᱮ ᱠᱟᱢᱭᱟᱵᱤ ᱧᱟᱢ ᱤᱫᱤᱭ ᱢᱟ ᱟᱨ ᱱᱚᱝᱠᱟ ᱜᱮ ᱠᱟᱹᱢᱤ ᱤᱫᱤᱭ ᱢᱟ ᱟᱨ ᱱᱚᱝᱠᱟ ᱜᱮ ᱩᱱᱤ ᱦᱚᱸ ᱥᱟᱯᱳᱨᱴ ᱤᱫᱤᱭᱟᱭ ᱯᱮ᱾ ᱟᱨ ᱟᱞᱮ ᱠᱚᱦᱚᱸ ᱛᱷᱚᱲᱟ ᱛᱷᱚᱲᱟ ᱠᱚᱢ ᱵᱮᱥᱤ ᱥᱟᱯᱳᱨᱴ ᱟᱞᱮ ᱯᱮ, ᱠᱟᱨᱚᱱ ᱪᱮᱫᱟᱜ ᱥᱮ ᱟᱞᱮ ᱟᱹᱰᱤ ᱢᱮᱦᱱᱚᱛ ᱠᱟᱛᱮ ᱵᱷᱤᱰᱤᱭᱳ ᱞᱮ ᱵᱮᱱᱟᱣᱮᱫ ᱠᱟᱱᱟ ᱟᱯᱮ ᱠᱚ ᱵᱟᱠᱷᱨᱟ ᱛᱮ᱾ ᱟᱨ ᱥᱮ ᱵᱟᱝ ᱟᱭᱢᱟ ᱟᱭᱢᱟ ᱱᱚᱝᱠᱟ ᱟᱭᱢᱟ ᱟᱭᱢᱟ ᱟᱯᱰᱮᱴ ᱞᱮ ᱮᱢᱟ ᱯᱮ ᱠᱟᱱᱟ, ᱱᱤᱭᱩᱡᱽ ᱞᱮ ᱩᱫᱩᱜ ᱟᱯᱮ ᱠᱟᱱᱟ, ᱥᱮ ᱵᱟᱝ ᱟᱭᱢᱟ ᱟᱭᱢᱟ ᱵᱞᱚᱜᱤᱝ ᱦᱚᱛᱮ ᱛᱮ ᱟᱭᱢᱟ ᱟᱭᱢᱟ ᱡᱟᱭᱜᱟ ᱞᱮ ᱩᱫᱩᱜ ᱟᱯᱮ ᱠᱟᱱᱟ᱾ ᱛᱚ ᱡᱮᱭᱥᱮ ᱞᱚᱵᱚ ᱫᱟᱫᱟ ᱯᱮ ᱥᱟᱯᱳᱨᱴ ᱠᱮᱫᱮᱭᱟ, ᱟᱞᱮ ᱦᱚᱸ ᱠᱚᱢ ᱵᱮᱥᱤ ᱥᱟᱯᱳᱨᱴ ᱟᱞᱮ ᱯᱮ᱾ ᱡᱟᱹᱥᱛᱤ ᱫᱚ ᱵᱟᱝᱟ, ᱛᱷᱚᱲᱟ ᱜᱟᱱ ᱜᱤᱧ ᱢᱮᱱᱟ, ᱠᱟᱨᱚᱱ ᱪᱮᱫᱟᱜ ᱞᱚᱵᱚ ᱫᱟ ᱫᱚ ᱟᱹᱰᱤ ᱠᱚᱥᱴᱚ ᱠᱟᱛᱮ ᱱᱚᱣᱟ ᱰᱟᱦᱟᱨ ᱨᱮᱫᱚᱭ, ᱚᱱᱟ ᱡᱟᱭᱜᱟ ᱡᱟᱦᱟᱸ ᱡᱟᱭᱜᱟ ᱨᱮ ᱱᱤᱛᱚᱝ ᱢᱮᱱᱟᱭᱟ ᱱᱮ, ᱟᱹᱰᱤ ᱠᱚᱥᱴᱚ ᱠᱟᱛᱮ ᱜᱮ ᱥᱮᱴᱮᱨ ᱟᱠᱟᱱᱟ᱾ ᱛᱚ ᱪᱚᱞᱚ ᱭᱟᱨ ᱜᱟᱛᱮ ᱠᱚ, ᱫᱮᱨᱤ ᱵᱟᱝ ᱠᱟᱛᱮ ᱚᱱᱟ ᱡᱟᱦᱟᱸ ᱢᱤᱴᱟᱯ ᱨᱮ ᱪᱟᱞᱟᱣ ᱠᱟᱛᱮ ᱢᱤᱫ ᱵᱟᱨ ᱠᱟᱛᱷᱟᱭ ᱜᱟᱞᱢᱟᱨᱟᱣ ᱠᱟᱜᱼᱟ, ᱥᱮ ᱵᱟᱝ ᱟᱭᱢᱟ ᱟᱭᱢᱟ ᱠᱚᱝᱜᱨᱮᱪᱩᱞᱮᱥᱚᱱ ᱮ ᱡᱟᱱᱟᱣ ᱠᱟᱜ ᱠᱚᱣᱟ, ᱟᱭᱢᱟ ᱟᱭᱢᱟ ᱠᱚ ᱡᱟᱱᱟᱣ ᱠᱟᱣᱫᱮᱭᱟ ᱠᱚᱝᱜᱨᱮᱪᱩᱞᱮᱥᱚᱱ, ᱥᱮ ᱵᱟᱝ ᱟᱭᱢᱟ ᱟᱭᱢᱟ ᱥᱟᱨᱦᱟᱣ ᱠᱚ ᱮᱢᱟᱣ ᱠᱟᱣᱫᱮᱭᱟ, ᱟᱭᱢᱟ ᱟᱭᱢᱟ ᱩᱱᱤ ᱨᱮᱱ ᱯᱷᱚᱞᱳᱣᱟᱨ ᱚᱸᱰᱮ ᱠᱚ ᱡᱟᱣᱨᱟ ᱞᱮᱱᱟ, ᱟᱭᱢᱟ ᱟᱭᱢᱟ ᱧᱮᱞ ᱫᱟᱲᱮ ᱠᱚᱣᱟ ᱯᱮ, ᱟᱭᱢᱟ ᱟᱭᱢᱟ ᱟᱡ ᱨᱮᱱ ᱫᱳᱥᱛ ᱡᱮᱜᱩᱞᱟ ᱢᱮᱱᱟᱜ ᱠᱚᱣᱟ, ᱟᱡ ᱨᱮᱱ ᱯᱷᱚᱞᱳᱣᱟᱨ ᱡᱟᱦᱟᱸ ᱢᱮᱱᱟᱜ ᱠᱚᱣᱟ, ᱥᱟᱵᱥᱠᱨᱟᱭᱵᱟᱨ, ᱤᱭᱩᱴᱩᱵᱟᱨ, ᱥᱟᱵᱥᱠᱨᱟᱭᱵᱟᱨ ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱚᱛᱚ ᱚᱸᱰᱮ ᱠᱚ ᱥᱮᱴᱮᱨ ᱛᱟᱦᱮᱸ ᱠᱟᱱᱟ᱾ ᱱᱟᱦᱟᱜ ᱩᱱ ᱦᱤᱞᱳᱜ ᱫᱚ 6 ᱛᱟᱹᱨᱤᱠᱷ ᱛᱟᱦᱮᱸ ᱠᱟᱱᱟ ᱰᱮᱴ ᱫᱚ, ᱱᱟᱦᱟᱜ 6 ᱛᱟᱹᱨᱤᱠᱷ ᱦᱤᱞᱳᱜ ᱨᱮᱱᱟᱜ ᱱᱚᱣᱟ ᱫᱚ ᱡᱟᱦᱟᱸ ᱢᱤᱴᱟᱯ ᱨᱮ ᱪᱟᱞᱟᱣ ᱞᱮᱱᱟ 6 ᱛᱟᱹᱨᱤᱠᱷ ᱦᱤᱞᱳᱜ, ᱴᱷᱤᱠ ᱜᱮᱭᱟ᱾ ᱛᱚ ᱚᱱᱟᱜᱤᱧ ᱢᱮᱱᱟ, ᱠᱟᱹᱴᱤᱡ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ ᱩᱱᱤ ᱡᱟᱦᱟᱸ ᱞᱚᱵᱚ ᱫᱟᱫᱟᱣᱟᱜ, ᱡᱮ ᱚᱱᱟ ᱜᱮᱵᱚᱱ ᱧᱮᱞ ᱢᱟᱲᱟᱝᱟ, ᱛᱟᱨᱯᱚᱨ ᱵᱚᱱ ᱠᱟᱛᱷᱟᱜ ᱠᱟᱱᱟ, ᱴᱷᱤᱠ ᱜᱮᱭᱟ᱾ This is the craze of Lobo. ଦେଖିପାରୁଥିବେ ଆପଣମାନେ। तो ये आज दर्शा रही है कि दर्शकों का प्यार कितना होता है। ଆପଣମାନଙ୍କର ଭଲ ପାଇବା, ଆଶୀର୍ବାଦ ଯାହାଙ୍କ ପାଖରେ ବି ଥାଏ, ମାନେ ଯେମିତି ରୋଡ ସାଇଡ୍ ରେଲୱେ ଷ୍ଟେସନରେ ଶୋଇଥିବା ପିଲାକୁ ଯଦି ଜଣେ ଆଜି ବଲିଉଡର କିଙ୍ଗ ଶାହରୁଖ ଖାନ ବନେଇ ଦିଅନ୍ତି, ସେ ବି ଦର୍ଶକ। मैं हिंदी में बोलूँ क्योंकि बड़ा किसी का हाथ है, वो है दर्शकों का। और अगर लोबो हांसदा को 0 से 1 मिलियन सब्सक्राइबर किया है, वो है आप ही लोगों का। बहुत बहुत शुक्रिया आप सभी का। और लोबो यहाँ पे है। ଲୋବୋ ବାସ୍ ଦୀପୁ ତମର ᱡᱚᱦᱟᱨ᱾ ପ୍ରୋଗ୍ରାମ ଡିଲେ ହେଲା, ସେଥିପାଇଁ ମୁଁ କ୍ଷମା ପ୍ରାର୍ଥନା କରିବି ସମସ୍ତଙ୍କ ପାଖରେ। ଆଉ ଆମେ ସମସ୍ତେ ବହୁତ କଷ୍ଟ କରିକି ପ୍ରୋଗ୍ରାମ ଆରେଞ୍ଜ କରୁଛୁ 6 ଦିନ ଭିତରେ। ତ ମୋ ଟିମ୍ ମେମ୍ବର ମାନଙ୍କୁ ଏତେ ସୁନ୍ଦର ଷ୍ଟେଜ୍ କରିବା ପାଇଁ, ସବୁ କିଛି କରିବା ପାଇଁ ମୁଁ ମେହନତ କରିକି ଯେଉଁ ମୋ ପାଇଁ ଏଇଟା କରିଛନ୍ତି, ଆଉ ଆପଣମାନଙ୍କ ଥ୍ରୁରେ ମୁଁ 1 ମିଲିୟନ ହେଇଛି, ଆଉ ଆମ ସମସ୍ତଙ୍କର ଏଇଟା ଆଜି ଇଭେଣ୍ଟ ଆଉ ସେଲିବ୍ରେସନ। ତ ଯେଉଁମାନେ ବି ଆସିଛନ୍ତି, thank you so much. ଆଉ ଯେଉଁମାନେ, thank you so much, welcome to Baripada. ତ ପ୍ରୋଗ୍ରାମ ଏନ୍ଜୟ ଦେଖନ୍ତୁ। ଆମର ଏଇନା ଯୋଉ ଆଗକୁ ଅଛି, ମୁଁ ନିହାତି ଆପଣଙ୍କ ସହିତ କଥା ହେବି। ଆମର ବହୁତ ସାରା ସେସନ ଅଛି, ତ କରିବା, ତା ଆଗରୁ ପ୍ରୋଗ୍ରାମଟାକୁ ଷ୍ଟାର୍ଟ କରିବା। ସୋ ଧନ୍ୟବାଦ। सोचे नहीं थे कि भाई के इतना दूर तक हम साथ दे पाएंगे। तो मैं बोलना चाहूँगा, thank you so much. जब मैं किसी भी प्रॉब्लम, मतलब ଯେତେବେଳେ ବି ମୁଁ କିଛି ପ୍ରୋବ୍ଲେମରେ ଥାଏ, ତ କିଛି ଲୋକ ଅଛନ୍ତି ଯେଉଁମାନେ ସେଇଠୁ ମୋତେ କାଢ଼ିକି ଆଣନ୍ତି, ତା ଭିତରୁ ହେଉଛନ୍ତି ଦିଦି। ତ ଯେତେବେଳେ ମୋ ୟୁଟ୍ୟୁବ୍ ଜର୍ଣ୍ଣି ଟାଇମ୍ ଥିଲା, ତ ବହୁତ ଲୋକ ଅଛନ୍ତି, ଉର୍ମିଳା ହେଲେ, ଆହୁରି ବହୁତ ସାରା ଲୋକ ଆସିନାହାନ୍ତି, ଯେଉଁମାନେ ᱡᱚᱦᱟᱨ᱾ ᱪᱮᱫ ᱞᱮᱠᱟ ᱢᱮᱱᱟᱜ ᱯᱮᱭᱟ? ମୁଁ ସାନ୍ତାଳୀ ତ ଠିକ୍ ସେ କହିପାରେନି। ମୋର ସ୍ୱପ୍ନ ଅଛି କେମିତି ଭଲ କହିବା। ମୁଁ ନିଶ୍ଚିତ କହିବି ଦିନେ ନା ଦିନେ ଭଲସେ ସାନ୍ତାଳ। ଆଉ ମୁଁ କାହିଁକି ମୋ ଟ୍ରାଭେଲରଙ୍କୁ ମୁଁ ଅଙ୍କଲ ବୋଲି ଡାକେ, କାହିଁକି ନା ବାପାଙ୍କଠୁ ସାନ ହେବେ, ବାପାଙ୍କୁ ସେ ଭାଇ ଡାକିବେ, ତ ମୋର କ'ଣ ହେବେ? ଅଙ୍କଲ ହିଁ ହେବେ। ମୁଁ ତାଙ୍କ ଝିଆରୀ। ଆଉ ଆଜି ମତେ ବହୁତ ଖୁସି ଲାଗୁଛି, ଅଙ୍କଲ ମତେ ଇନଭାଇଟ୍ କରିଥିଲେ। 7, 6, 5, 4, 3, 2, 1. Congratulations, एक जोरदार तालियां होनी चाहिए, everyone. Many, many congratulations to Lobo Hansda for achieving 1 million subscribers on your YouTube channel, Mu Traveler. ᱛᱚ ᱭᱟᱨ ᱜᱟᱛᱮ ᱠᱚ, ᱯᱷᱟᱭᱱᱟᱞ ᱯᱮ ᱧᱮᱞ ᱠᱮᱫᱟ, ᱯᱷᱟᱭᱱᱟᱞ ᱯᱮ ᱧᱮᱞ ᱠᱮᱫ ᱛᱟᱵᱚᱱᱟ ᱡᱮ ᱞᱚᱵᱚ ᱫᱟ ᱪᱮᱫ ᱞᱮᱠᱟ ᱛᱤᱱᱟᱹᱜ ᱜᱟᱱ ᱠᱚ ᱥᱟᱨᱦᱟᱣ ᱤᱫᱤ ᱠᱤᱱᱟ ᱟᱨ ᱛᱤᱱᱟᱹᱜ ᱜᱟᱱ ᱟᱡ ᱦᱚᱸ ᱠᱩᱥᱤ ᱟᱹᱭᱠᱟᱹᱣ ᱫᱟ ᱢᱚᱱᱮ ᱨᱮ, ᱵᱩᱡᱷᱟᱹᱣ ᱫᱟᱲᱮᱭᱟᱜ ᱠᱟᱱ ᱜᱮᱭᱟ ᱯᱮ ᱡᱮ ᱵᱚᱞᱮ 1 ᱢᱤᱞᱤᱭᱚᱱ ᱥᱟᱵᱥᱠᱨᱟᱭᱵᱟᱨ, ᱢᱟᱱᱮ 1 ᱢᱤᱞᱤᱭᱚᱱ ᱢᱚᱛᱞᱚᱵ ᱦᱩᱭᱩᱜ ᱠᱟᱱᱟ 10 ᱞᱟᱠᱷ᱾ ᱦᱮᱸ ᱜᱟᱛᱮ ᱠᱚ, 10 ᱞᱟᱠᱷ ᱦᱚᱲ ᱩᱱᱤᱭᱟᱜ ᱪᱮᱱᱮᱞ ᱨᱮᱠᱚ ᱡᱚᱭᱮᱱ ᱪᱩᱠᱟᱹᱣ ᱮᱱᱟ ᱟᱨ ᱥᱮ ᱵᱟᱝ ᱵᱷᱤᱰᱤᱭᱳ ᱠᱚ ᱧᱮᱞᱮᱫ ᱠᱟᱱᱟ᱾ ᱚᱱᱟ ᱠᱟᱨᱚᱱ ᱛᱮ ᱩᱱᱤ ᱠᱩᱥᱤ ᱟᱹᱭᱠᱟᱹᱣ ᱫᱟ ᱥᱮ ᱵᱟᱝ ᱟᱭᱢᱟ ᱟᱭᱢᱟ ᱥᱟᱨᱦᱟᱣ ᱠᱚ ᱪᱟᱞᱟᱭ ᱠᱟᱱᱟ᱾ ᱟᱯᱮ ᱯᱮ ᱧᱮᱞ ᱫᱟᱲᱮᱭᱟᱫᱟ ᱜᱮᱭᱟ ᱪᱮᱫ ᱞᱮᱠᱟ ᱩᱱᱤᱭᱟᱜ ᱢᱚᱱᱮ ᱨᱮ ᱠᱷᱩᱥᱤ ᱯᱷᱩᱴᱟᱹᱜ ᱠᱟᱱᱟ ᱢᱮᱱᱛᱮ, ᱵᱩᱡᱷᱟᱹᱜ ᱠᱟᱱ ᱜᱮᱭᱟ ᱯᱮ᱾ ᱤᱧ ᱢᱟ ᱵᱟᱨ ᱵᱟᱨ ᱛᱤᱧ ᱢᱮᱱᱮᱫ ᱠᱟᱱᱟ, ᱤᱧ ᱥᱮᱫ ᱠᱷᱚᱱ ᱢᱟ ᱟᱹᱰᱤ ᱟᱭᱢᱟ ᱟᱭᱢᱟ ᱥᱟᱨᱦᱟᱣ ᱤᱧ ᱪᱟᱞᱟᱭ ᱠᱟᱱᱟ ᱞᱚᱵᱚ ᱫᱟ᱾ ᱟᱨ ᱚᱱᱟᱜᱤᱧ ᱢᱮᱱᱟ ᱡᱮ ᱱᱚᱝᱠᱟ ᱜᱮ ᱠᱟᱹᱢᱤ ᱪᱟᱞᱟᱣ ᱤᱫᱤ ᱛᱟᱭ ᱢᱟ ᱟᱨ ᱱᱚᱝᱠᱟ ᱜᱮ ᱥᱟᱯᱳᱨᱴ ᱤᱫᱤᱭᱟᱭ ᱯᱮ, ᱟᱨ ᱩᱱᱤ ᱥᱟᱶᱛᱮ ᱟᱞᱮ ᱦᱚᱸ ᱛᱷᱚᱲᱟ ᱛᱷᱚᱲᱟ ᱥᱟᱯᱳᱨᱴ ᱟᱞᱮ ᱯᱮ, ᱴᱷᱤᱠ ᱜᱮᱭᱟ? ᱛᱚ ᱪᱚᱞᱚ ᱜᱟᱛᱮ ᱠᱚ, ᱛᱮᱦᱮᱧᱟᱜ ᱵᱷᱤᱰᱤᱭᱳ ᱱᱚᱰᱮᱧ ᱢᱩᱪᱟᱹᱫᱟ᱾ ᱟᱯᱮᱭᱟᱜ ᱚᱯᱤᱱᱤᱭᱚᱱ ᱡᱟᱦᱟᱸ ᱛᱟᱦᱮᱱᱟ ᱠᱚᱢᱮᱱᱴ ᱵᱚᱠᱥ ᱨᱮ ᱵᱟᱲᱟᱭ ᱦᱚᱪᱚᱧᱟ᱾ ᱪᱚᱞᱚ ᱛᱟᱦᱚᱞᱮ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱮᱫᱟ᱾ ᱟᱨᱦᱚᱸ ᱱᱮᱠᱥᱴ ᱨᱮᱵᱚᱱ ᱧᱟᱯᱟᱢᱟ᱾ ᱢᱟ ᱛᱟᱦᱚᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾